ᱟᱹᱭᱩᱨ ᱥᱟᱹᱛᱚᱜ᱾ ᱵᱚᱭᱦᱟ, ᱤᱧᱟᱹᱜ ᱱᱚᱣᱟ ᱚᱞ ᱯᱟᱲᱦᱟᱣ ᱟᱸᱡᱚᱢ ᱞᱟᱹᱜᱤᱫ ᱛᱮ ᱤᱧᱟᱹᱜ ᱚᱱᱛᱚᱨ ᱠᱷᱟᱸᱡᱽᱨᱤ ᱫᱩᱞᱟᱹᱲᱤᱧ ᱪᱟᱞ ᱟᱵᱚᱱ ᱠᱟᱱᱟ᱾ ᱟᱹᱰᱤ ᱱᱟᱯᱟᱭ ᱚᱞ ᱠᱚᱧ ᱥᱟᱢᱟᱝ ᱟᱵᱚᱱ ᱠᱟᱱᱟ᱾ ᱟᱫᱚ ᱱᱚᱣᱟ ᱚᱞ ᱢᱩᱪᱟᱹᱫ ᱦᱟᱹᱵᱤᱡ ᱯᱟᱲᱦᱟᱣ ᱟᱸᱡᱚᱢ ᱯᱩᱨᱟᱹᱣ ᱠᱟᱹᱛᱤᱧ ᱛᱟᱵᱚᱱ ᱯᱮ᱾ ᱤᱧ ᱡᱟᱦᱟᱸᱧ ᱯᱟᱲᱦᱟᱣᱮᱫ ᱠᱟᱱᱟ, ᱚᱱᱟ ᱠᱟᱹᱡ ᱟᱸᱡᱚᱢ ᱯᱩᱨᱟᱹᱣ ᱠᱟᱹᱛᱤᱧ ᱛᱟᱵᱚᱱ ᱯᱮ᱾ ᱟᱨ ᱱᱚᱣᱟ ᱨᱮᱱᱟᱜ ᱚᱞ ᱨᱮᱱᱟᱜ ᱧᱩᱛᱩᱢ ᱫᱚ ᱦᱩᱭᱩᱜ ᱠᱟᱱ ᱛᱤᱧᱟᱹ ᱟᱹᱭᱩᱨ ᱥᱟᱹᱛᱚᱜ᱾ ᱵᱚᱭᱦᱟ, ᱟᱹᱭᱩᱨ ᱥᱟᱹᱛᱚᱜ ᱢᱮᱱᱛᱮ ᱠᱟᱛᱷᱟ ᱫᱚ ᱥᱟᱱᱟᱢ ᱠᱚᱜᱮ ᱵᱚᱱ ᱟᱸᱡᱚᱢ ᱟᱠᱟᱫᱟ᱾ ᱟᱵᱚ ᱫᱚ ᱱᱤᱛ ᱦᱟᱹᱵᱤᱡ ᱟᱹᱭᱩᱨ ᱥᱟᱹᱛᱚᱜ ᱨᱮᱜᱮ ᱢᱮᱱᱟᱜ ᱵᱚᱱᱟ᱾ ᱛᱚᱵᱮ ᱚᱱᱟ ᱠᱟᱛᱷᱟ ᱫᱚ ᱥᱟᱱᱟᱢ ᱦᱚᱲ ᱫᱚ ᱵᱟᱝ ᱵᱚᱱ ᱵᱩᱡᱽ ᱜᱮᱭᱟ, ᱟᱨ ᱠᱚᱛᱮᱠ ᱦᱚᱲ ᱫᱚ ᱯᱟᱞᱮᱱ ᱵᱚᱱ ᱵᱩᱡᱽ ᱜᱮᱪᱚ᱾ ᱟᱫᱚ ᱢᱟ ᱚᱱᱟ ᱠᱟᱛᱷᱟ ᱵᱚᱱ ᱵᱩᱡᱽ ᱨᱮᱱᱟᱜ ᱵᱚᱱ ᱨᱤᱠᱟᱹᱭ ᱢᱟ᱾ ᱡᱟᱦᱟᱸᱭᱮ ᱟᱹᱭᱩᱨ ᱟᱠᱟᱫ ᱢᱮᱭᱟ, ᱩᱱᱤ ᱜᱮᱭ ᱥᱟᱹᱛᱚᱜ ᱟᱠᱟᱫ ᱢᱮᱭᱟ᱾ ᱟᱵᱚ ᱫᱚ ᱟᱵᱚ ᱡᱟᱱᱟᱢ ᱛᱟᱭᱚᱢ ᱟᱵᱚᱨᱮᱱ ᱵᱚᱭᱦᱟ ᱦᱚᱸᱵᱚᱱ ᱟᱹᱭᱩᱨ ᱥᱟᱹᱛᱚᱜ ᱠᱟᱠᱚ ᱜᱮᱭᱟ᱾ ᱡᱮᱢᱚᱱ ᱠᱩᱞᱦᱤ ᱫᱷᱩᱲᱤ ᱠᱚᱨᱮ ᱵᱚᱱ ᱠᱷᱮᱞ ᱨᱮᱦᱚᱸ ᱵᱚᱱ ᱟᱹᱭᱩᱨ ᱥᱟᱹᱛᱚᱜ ᱠᱟᱠᱚ ᱜᱮᱭᱟ᱾ ᱟᱵᱚ ᱫᱚ ᱠᱟᱹᱢᱤ ᱠᱟᱹᱥᱱᱤ ᱠᱚᱨᱮ ᱦᱚᱸᱵᱚᱱ ᱟᱹᱭᱩᱨ ᱥᱟᱹᱛᱚᱜ ᱠᱚᱜ ᱜᱮᱭᱟ᱾ ᱦᱳᱭ, ᱟᱫᱚ ᱟᱵᱚ ᱫᱚ ᱟᱵᱚᱣᱟᱜ ᱟᱹᱭᱩᱨ ᱥᱟᱹᱛᱚᱜ ᱜᱮᱵᱚᱱ ᱞᱟᱹᱭ ᱵᱟᱲᱟᱭᱟ᱾ ᱛᱚᱵᱮ ᱢᱮᱱᱠᱷᱟᱱ ᱟᱵᱚ ᱢᱟᱲᱟᱝ ᱨᱮ ᱟᱹᱭᱩᱨ ᱥᱟᱹᱛᱚᱜ ᱤᱡ ᱢᱮᱱᱟᱭᱟ, ᱩᱱᱤ ᱫᱚ ᱪᱟᱸᱫᱚ ᱵᱚᱸᱜᱟ᱾ ᱩᱱᱤ ᱫᱚ ᱟᱵᱚ ᱥᱟᱱᱟᱢ ᱴᱷᱟᱶ ᱨᱮᱜᱮ ᱟᱹᱭᱩᱨ ᱥᱟᱹᱛᱚᱜ ᱠᱟᱵᱚᱱᱟᱭ᱾ ᱟᱫᱚ ᱟᱵᱚ ᱦᱚᱸ ᱩᱱᱤ ᱟᱵᱚᱣᱟᱜ ᱩᱭᱦᱟᱹᱨ ᱫᱟᱲᱮ ᱛᱮᱵᱚᱱ ᱟᱹᱭᱩᱨ ᱥᱟᱹᱛᱚᱜ ᱠᱟᱭ ᱢᱟ᱾ ᱛᱚᱵᱮ ᱛᱚ ᱟᱵᱚ ᱦᱚᱸ ᱟᱡᱟᱜ ᱟᱹᱭᱩᱨ ᱥᱟᱹᱛᱚᱜ ᱫᱟᱲᱮ ᱫᱚᱭ ᱥᱳᱯᱨᱳᱫ ᱟᱵᱚᱱᱟ᱾ ᱟᱵᱚᱭᱤᱡ ᱢᱚᱦᱟᱠᱚᱵᱤ ᱥᱟᱹᱫᱷᱩ ᱨᱟᱢᱪᱟᱸᱫᱽ ᱢᱩᱨᱢᱩ ᱦᱚᱸ ᱟᱡᱟᱜ ᱱᱮᱦᱚᱨ ᱥᱮᱨᱮᱧ ᱨᱮ ᱚᱞ ᱦᱚᱴᱚ ᱟᱠᱟᱫ ᱵᱚᱱᱟᱭ, ᱟᱹᱭᱩᱨ ᱥᱟᱹᱛᱚᱜ ᱥᱚᱦᱚᱫ ᱵᱟᱵᱚᱱ ᱦᱤᱲᱤᱧ, ᱟᱵᱚᱱ ᱨᱮᱭᱟᱜ ᱫᱩᱠ ᱥᱩᱠ ᱵᱚ ᱦᱟᱹᱴᱤᱧ᱾ ᱢᱟ ᱮᱱᱠᱷᱟᱱ ᱵᱚᱭᱦᱟ, ᱟᱵᱚ ᱛᱟᱞᱟ ᱨᱮᱦᱚᱸ ᱠᱚᱵᱤ ᱜᱩᱨᱩᱣᱟᱜ ᱠᱟᱛᱷᱟ ᱥᱮᱨᱮᱧ ᱞᱮᱠᱟᱛᱮ ᱪᱟᱸᱫᱚ ᱵᱚᱸᱜᱟ ᱥᱟᱞᱟᱜ ᱟᱹᱭᱩᱨ ᱥᱟᱹᱛᱚᱜ ᱠᱟᱛᱮ, ᱟᱹᱭᱩᱨ ᱠᱟᱛᱮ ᱟᱵᱚ ᱛᱟᱞᱟᱨᱮ ᱥᱳᱯᱨᱳᱫᱚᱜ ᱦᱚᱸᱵᱚᱱ ᱛᱚᱸᱜᱮ ᱫᱚᱦᱚ ᱠᱟᱜ ᱢᱟ᱾ ᱟᱢ ᱡᱩᱫᱤ ᱪᱟᱸᱫᱚ ᱴᱷᱮᱱᱮᱢ ᱟᱹᱭᱩᱨ ᱦᱚᱪᱚᱜᱼᱟ, ᱡᱟᱹᱨᱩᱲ ᱜᱮ ᱩᱱᱤ ᱫᱚᱭ ᱟᱹᱭᱩᱨ ᱢᱮᱭᱟ᱾ ᱛᱚᱵᱮ ᱢᱤᱫ ᱱᱤᱭᱚᱢ ᱛᱮ ᱛᱚᱞ ᱠᱟᱛᱮ ᱟᱡ ᱴᱷᱮᱱ ᱥᱟᱹᱛᱚᱜᱚᱜ ᱦᱩᱭᱩᱜ ᱛᱟᱵᱚᱱᱟ᱾ ᱟᱫᱚ ᱤᱧ ᱫᱚ ᱱᱚᱣᱟᱧ ᱢᱮᱱᱟ, ᱟᱵᱚ ᱟᱵᱚ ᱛᱮᱜᱮ ᱫᱷᱚᱨᱚᱢ ᱴᱷᱮᱱ ᱦᱚᱸᱵᱚᱱ ᱟᱹᱭᱩᱨ ᱥᱟᱹᱛᱩᱜ ᱦᱚᱪᱚᱜ ᱢᱟ, ᱥᱟᱶᱛᱟ ᱴᱷᱮᱱ ᱦᱚᱸᱵᱚᱱ ᱟᱹᱭᱩᱨ ᱥᱟᱹᱛᱩᱜ ᱦᱚᱪᱚᱜ ᱢᱟ, ᱫᱤᱥᱚᱢ ᱵᱷᱟᱹᱞᱟᱹᱭ ᱠᱟᱹᱢᱤ ᱨᱮᱦᱚᱸ ᱵᱚᱱ ᱥᱟᱹᱛᱩᱜᱚᱜ ᱢᱟ, ᱵᱚᱸᱜᱟ ᱵᱩᱨᱩ ᱴᱷᱮᱱ ᱵᱚᱱ ᱟᱹᱭᱩᱨ ᱥᱟᱹᱛᱩᱜ ᱦᱚᱪᱚᱜ ᱢᱟ᱾ ᱛᱚᱵᱮᱭᱮᱱᱟ ᱵᱟᱧᱪᱟᱣ ᱛᱟᱦᱮᱸ ᱨᱮᱱᱟᱜ ᱥᱚᱲᱚᱢ ᱛᱮᱫ ᱫᱚᱵᱚᱱ ᱥᱤᱲᱩᱵ ᱧᱟᱢ ᱫᱟᱲᱮ ᱡᱚᱝᱟ᱾ ᱢᱟ ᱟᱫᱚ ᱟᱵᱚ ᱟᱵᱚ ᱛᱮᱵᱚ ᱟᱹᱭᱩᱨ ᱥᱟᱹᱛᱩᱜᱚᱜ ᱢᱟ, ᱟᱛᱳ ᱚᱲᱟᱜ ᱨᱮᱱᱟᱜ ᱥᱚᱢᱟᱡᱽ ᱟᱹᱨᱤ ᱠᱟᱹᱢᱤ ᱠᱚᱨᱮ ᱵᱚᱱ ᱟᱹᱭᱩᱨ ᱥᱟᱹᱛᱩᱜᱚᱜ ᱢᱟ, ᱚᱞᱚᱜ ᱟᱹᱠᱤᱞ ᱦᱟᱢᱮᱴ ᱡᱚᱝ ᱞᱟᱹᱜᱤᱫ ᱛᱮᱵᱚᱱ ᱟᱹᱭᱩᱨ ᱥᱟᱹᱛᱩᱜᱚᱜ ᱢᱟ᱾ ᱛᱚᱵᱮᱭᱮᱱᱟ ᱟᱵᱚᱣᱟᱜ ᱥᱟᱶᱛᱟ ᱦᱚᱸ ᱥᱩᱥᱟᱹᱨᱚᱜ ᱛᱟᱵᱚᱱᱟ᱾ ᱟᱨ ᱟᱹᱭᱩᱨ ᱥᱟᱹᱛᱩᱜ ᱠᱟᱛᱮ ᱥᱟᱶᱛᱟ ᱦᱚᱸ ᱪᱮᱛᱟᱱ ᱫᱷᱟᱯ ᱨᱮ ᱴᱷᱟᱶ ᱵᱚᱱ ᱦᱟᱢᱮᱴ ᱦᱚᱪᱚ ᱫᱟᱲᱮᱭᱟᱜᱼᱟ᱾ ᱢᱟ ᱮᱱᱠᱷᱟᱱ ᱵᱚᱭᱦᱟ, ᱡᱟᱦᱮᱨ ᱡᱚᱦᱟᱨ᱾ ᱡᱩᱫᱤ ᱱᱚᱣᱟ ᱛᱷᱩᱛᱤ ᱯᱮ ᱠᱩᱥᱤᱭᱟᱜ ᱛᱤᱧ ᱠᱷᱟᱱ, ᱱᱚᱣᱟ ᱪᱮᱱᱮᱞ ᱫᱚ ᱞᱟᱭᱤᱠ ᱟᱨ ᱥᱟᱵᱥᱠᱨᱟᱭᱤᱵ ᱠᱟᱹᱛᱤᱧ ᱯᱮ᱾ ᱢᱟ ᱮᱱᱠᱷᱟᱱ ᱡᱚᱦᱟᱨ᱾